ᱡᱟᱦᱟᱸ ᱱᱤᱛ ᱵᱚᱱ ᱧᱮᱞ ᱮᱫᱟ STV Santali ᱠᱷᱚᱵᱚᱨ, ᱟᱨ ᱤᱧ ᱥᱟᱶ ᱨᱮ ᱢᱤᱱᱟᱹᱧᱟ ᱥᱳᱢᱞᱟᱞ ᱠᱤᱥᱠᱩ᱾ ᱛᱤᱦᱤᱧ ᱢᱤᱫᱴᱟᱝ ᱡᱟᱭᱜᱟ ᱨᱮᱵᱚᱱ ᱥᱮᱴᱮᱨ ᱟᱠᱟᱱᱟ, ᱚᱱᱟ ᱱᱟᱦᱟᱜ ᱟᱵᱚ ᱴᱷᱮᱱ ᱵᱟᱰᱟᱭ ᱵᱟᱹᱱᱩᱜ ᱟᱠᱟᱫᱟ᱾ ᱟᱨ ᱫᱮᱞᱟ ᱚᱱᱟ ᱢᱚᱭᱫᱟᱱ ᱨᱮᱜᱮ ᱵᱚᱱ ᱥᱮᱴᱮᱨ ᱟᱠᱟᱱᱟ, ᱡᱟᱦᱟᱸ ᱫᱚ ᱱᱚᱰᱮ ᱵᱟᱹᱨᱭᱟᱹᱛ ᱠᱚ ᱥᱮᱴᱮᱨ ᱟᱠᱟᱱᱟ, ᱟᱹᱰᱤ ᱫᱚᱞ ᱵᱟᱫᱚᱞ ᱟᱛᱮ ᱠᱚ ᱥᱮᱴᱮᱨ ᱟᱠᱟᱱᱟ ᱟᱨ ᱚᱸᱰᱮ ᱜᱮᱵᱚᱱ ᱥᱚᱦᱚᱨ ᱥᱮᱴᱮᱨ ᱟᱠᱟᱱᱟ᱾ ᱛᱤᱦᱤᱧ ᱱᱟᱦᱟᱜ ᱟᱵᱚ ᱥᱟᱢᱱᱮ ᱨᱮ ᱡᱟᱦᱟᱸ ᱢᱟᱸᱫᱟᱲᱤᱭᱟᱹ ᱠᱚᱲᱟ ᱠᱚᱵᱚᱱ ᱧᱮᱞᱮᱫ ᱠᱚᱣᱟ, ᱟᱨ ᱡᱟᱦᱟᱸ ᱥᱟᱢᱱᱮ ᱨᱮ ᱚᱴᱳ ᱵᱚᱱ ᱧᱮᱞᱮᱜᱼᱟ, ᱟᱨ ᱱᱚᱣᱟ ᱱᱟᱠᱷᱟ ᱡᱟᱦᱟᱸ ᱫᱚ ᱱᱟᱦᱟᱜ ᱟᱵᱚᱨᱮᱱ ᱮᱱᱮᱡ ᱠᱩᱲᱤ ᱡᱟᱦᱟᱸ ᱵᱚᱱ ᱢᱮᱱᱟ ᱱᱟᱪᱱᱤᱭᱟ, ᱡᱟᱦᱟᱸ ᱫᱚ ᱠᱮᱥᱤᱭᱳ ᱯᱟᱨᱴᱤ ᱨᱮᱭᱟᱜ, ᱟᱨ ᱩᱱᱠᱤᱱ ᱥᱟᱞᱟᱜ ᱦᱚᱸᱵᱚᱱ ᱜᱟᱞᱢᱟᱨᱟᱣᱟ᱾ ᱛᱮᱦᱮᱧ ᱠᱟᱛᱷᱟ ᱛᱮ ᱵᱟᱰᱟᱭ ᱠᱟᱱᱟ ᱵᱟᱝᱢᱟ ᱱᱩᱠᱤᱱ ᱟᱹᱰᱤ ᱥᱟᱺᱜᱤᱧ ᱫᱤᱥᱚᱢ ᱠᱷᱚᱱ ᱠᱤᱱ ᱥᱮᱴᱮᱨ ᱟᱠᱟᱱᱟ᱾ ᱮᱸᱰᱮᱠᱷᱟᱱ ᱱᱩᱠᱤᱱ ᱥᱟᱞᱟᱜ ᱵᱚᱱ ᱜᱟᱞᱢᱟᱨᱟᱣᱟ ᱛᱤᱱᱟᱹᱜ ᱥᱟᱺᱜᱤᱧ ᱠᱷᱚᱱ ᱠᱤᱱ ᱥᱮᱴᱮᱨ ᱟᱠᱟᱱᱟ ᱟᱹᱠᱷᱤᱨ, ᱟᱨ ᱱᱚᱣᱟ ᱨᱮᱭᱟᱜ ᱡᱟᱦᱟᱸ ᱫᱚ ᱱᱮ ᱦᱟᱞᱮ ᱜᱮᱵᱚᱱ ᱧᱮᱞᱮᱫ ᱠᱟᱱᱟ ᱡᱮ 2025 ᱠᱷᱚᱱᱟᱜ ᱜᱮ ᱱᱚᱣᱟ ᱨᱮᱭᱟᱜ ᱦᱟᱞᱞᱟ ᱜᱩᱞᱞᱟ ᱢᱮᱱᱟᱜᱼᱟ, ᱡᱟᱦᱟᱸ ᱫᱚ ᱰᱤᱡᱮ ᱵᱚᱱ ᱵᱚᱱᱫᱟ, ᱰᱤᱡᱮ ᱵᱚᱱ ᱵᱚᱱᱫᱟ᱾ ᱮᱸᱰᱮᱠᱷᱟᱱ ᱱᱚᱰᱮ ᱡᱟᱦᱟᱸ ᱵᱟᱹᱨᱭᱟᱹᱛ ᱠᱚ ᱥᱮᱴᱮᱨ ᱠᱟᱱ, ᱱᱚᱰᱮ ᱰᱤᱡᱮ ᱢᱮᱱᱟᱜ ᱟᱠᱟᱫ ᱜᱮᱭᱟ, ᱠᱮᱥᱤᱭᱳ ᱯᱟᱨᱴᱤ ᱦᱚᱸ ᱢᱮᱱᱟᱜ ᱟᱠᱟᱫ ᱠᱚᱜᱮᱭᱟ, ᱟᱨ ᱰᱚᱢ ᱦᱚᱸ ᱢᱮᱱᱟᱜ ᱟᱠᱟᱫ ᱠᱚᱜᱮᱭᱟ, ᱢᱮᱱᱠᱷᱟᱱ ᱥᱟᱱᱟᱢ ᱞᱮᱠᱟᱱ ᱠᱚ ᱢᱮᱱᱟᱜ ᱠᱚᱣᱟ᱾ ᱮᱸᱰᱮᱠᱷᱟᱱ ᱫᱮᱞᱟ ᱵᱚᱱ ᱜᱟᱞᱢᱟᱨᱟᱜ ᱠᱟᱱᱟ ᱛᱷᱚᱲᱟ ᱠᱟᱹᱴᱤᱡ ᱠᱟᱹᱴᱤᱡ ᱟᱛᱮ ᱱᱩᱠᱤᱱ ᱟᱵᱚᱨᱮᱱ ᱡᱟᱦᱟᱸ ᱱᱟᱪᱚᱱᱤᱭᱟᱹ ᱢᱮᱱᱟᱜ ᱠᱤᱱᱟ, ᱱᱩᱠᱤᱱ ᱵᱚᱱ ᱫᱟᱨᱟᱢ ᱠᱤᱱᱟ᱾ ᱟᱨ ᱡᱚᱛᱚ ᱠᱷᱚᱱ ᱢᱟᱲᱟᱝ ᱨᱮ ᱱᱟᱦᱟᱜ ᱟᱞᱮ ᱯᱟᱦᱴᱟ ᱥᱮᱱ ᱠᱷᱚᱱ ᱥᱟᱹᱜᱩᱱ ᱟᱛᱟᱝ ᱫᱟᱨᱟᱢ ᱡᱚᱦᱟᱨ ᱢᱮᱱᱟᱜᱼᱟ᱾ ᱡᱚᱦᱟᱨ᱾ ᱟᱨ ᱠᱟᱹᱴᱤᱡ ᱱᱟᱦᱟᱜ ᱵᱮᱱ ᱱᱚᱣᱟ ᱵᱮᱱ ᱞᱟᱹᱭᱟ, ᱛᱤᱦᱤᱧ ᱟᱵᱮᱱ ᱱᱚᱰᱮ ᱵᱮᱱ ᱛᱤᱸᱜᱩ ᱠᱟᱱ ᱫᱚ ᱱᱚᱣᱟ ᱚᱠᱟ ᱴᱷᱟᱶ ᱨᱮ ᱢᱮᱱᱟᱜ ᱵᱚᱱᱟ, ᱚᱠᱟ ᱡᱟᱭᱜᱟ, ᱱᱚᱣᱟ ᱵᱟᱰᱟᱭ ᱢᱮᱱᱟᱜᱼᱟ? ᱵᱟᱹᱞᱤᱧ ᱵᱟᱲᱟᱭᱟ᱾ ᱟᱪᱪᱷᱟ, ᱛᱤᱦᱤᱧ ᱱᱟᱦᱟᱜ ᱟᱵᱮᱱ ᱵᱮᱱ ᱥᱮᱴᱮᱨ ᱠᱟᱱᱟ, ᱟᱹᱰᱤ ᱥᱟᱯᱲᱟᱣ ᱛᱮ ᱢᱮᱱᱟᱜ ᱟᱠᱟᱫ ᱵᱮᱱᱟ, ᱟᱨ ᱥᱟᱢᱱᱮ ᱨᱮ ᱚᱴᱳ ᱢᱮᱱᱟᱜᱼᱟ, ᱟᱵᱮᱱ ᱥᱟᱶᱛᱮ ᱢᱟᱸᱫᱟᱲᱤᱭᱟᱹ ᱦᱚᱸᱠᱚ ᱧᱮᱞᱚᱜ ᱠᱟᱱᱟ᱾ ᱪᱮᱫ ᱱᱟᱦᱟᱜ ᱱᱚᱣᱟ ᱫᱚ ᱠᱮᱥᱤᱭᱳ ᱯᱟᱨᱴᱤ ᱠᱟᱱᱟ ᱥᱮ ᱢᱟᱸᱫᱟᱲᱤᱭᱟᱹ ᱯᱟᱨᱴᱤ ᱠᱟᱱᱟ? ᱚᱠᱟᱴᱟᱜ ᱯᱟᱨᱴᱤ ᱠᱷᱚᱱ ᱵᱮᱱ ᱮᱱᱮᱡ ᱠᱟᱱᱟ? ᱟᱹᱞᱤᱧ ᱫᱚ ᱢᱟᱸᱫᱟᱲᱤᱭᱟᱹ ᱯᱟᱨᱴᱤ ᱠᱷᱚᱱ ᱜᱮᱞᱤᱧ ᱮᱱᱮᱡ ᱠᱟᱱᱟ᱾ ᱟᱪᱪᱷᱟ, ᱟᱵᱮᱱ ᱱᱚᱰᱮ ᱱᱟᱦᱟᱜ ᱛᱤᱱᱟᱹᱜ ᱡᱷᱟᱹᱞ ᱠᱷᱚᱱ ᱵᱮᱱ ᱥᱮᱴᱮᱨ ᱠᱟᱱᱟ, ᱚᱱᱟ ᱠᱟᱹᱴᱤᱡ ᱵᱮᱱ ᱞᱟᱹᱭᱟ? ᱥᱟᱺᱜᱤᱧ ᱜᱮᱭᱟ, ᱟᱭᱢᱟ ᱥᱟᱺᱜᱤᱧ ᱠᱟᱱᱟ ᱚᱱᱛᱮ, ᱟᱹᱰᱤ ᱡᱷᱟᱹᱞ ᱜᱮᱭᱟ᱾ ᱟᱞᱮ ᱫᱚ ᱟᱹᱛᱩ ᱛᱟᱞᱮ ᱫᱚ ᱛᱤᱞᱟᱹᱠᱤ, ᱛᱷᱟᱱᱟ ᱵᱨᱮᱦᱮᱴ, ᱡᱮᱞᱟ ᱥᱟᱦᱮᱵᱽᱜᱚᱸᱡᱽ᱾ ᱟᱨ ᱥᱟᱦᱮᱵᱽᱜᱚᱸᱡᱽ ᱢᱮᱱᱫᱚ ᱱᱟᱦᱟᱜ ᱵᱟᱨᱦᱮᱴ ᱡᱟᱦᱟᱸ ᱠᱟᱱᱟ, ᱦᱮᱸ, ᱚᱱᱟ ᱠᱚ ᱟᱥᱮ ᱯᱟᱥᱮ, ᱡᱟᱦᱟᱸ ᱫᱚ ᱱᱟᱦᱟᱜ ᱵᱷᱚᱜᱽᱱᱟᱰᱤ ᱟᱯᱮ ᱠᱚ ᱟᱥᱮ ᱯᱟᱥᱮ ᱜᱮ ᱯᱟᱲᱟᱜᱼᱟ᱾ ᱦᱮᱸ, ᱟᱞᱮ ᱥᱩᱨ ᱨᱮᱜᱮ ᱢᱮᱱᱟᱜᱼᱟ ᱵᱷᱚᱜᱽᱱᱟᱰᱤ ᱦᱚᱸ᱾ ᱟᱪᱪᱷᱟ, ᱟᱪᱪᱷᱟ, ᱟᱯᱮ ᱥᱩᱨ ᱨᱮ᱾ ᱦᱮᱸ, ᱟᱞᱮ ᱥᱩᱨ ᱨᱮᱜᱮ᱾ ᱟᱪᱪᱷᱟ, ᱛᱤᱦᱤᱧ ᱱᱟᱦᱟᱜ ᱥᱟᱱᱟᱢ ᱢᱟᱺᱡᱷᱤ ᱯᱟᱨᱟᱱᱤᱠ ᱡᱟᱦᱟᱸ ᱛᱤᱱᱟᱹᱜ ᱜᱮ ᱥᱚᱢᱟᱡᱽ ᱥᱩᱥᱟᱹᱨᱤᱭᱟᱹ ᱦᱚᱲ ᱠᱚ ᱢᱮᱱᱫᱟ ᱡᱮ ᱵᱚᱞᱮ ᱰᱤᱡᱮ ᱫᱚ ᱵᱚᱱᱫᱚᱜ ᱢᱟ, ᱢᱟᱸᱫᱟᱲᱤᱭᱟᱹ ᱠᱚᱠᱚ ᱩᱪᱷᱞᱟᱹᱜ ᱢᱟ, ᱩᱱᱠᱩ ᱠᱚ ᱫᱟᱨᱟᱭ ᱛᱮ ᱥᱚᱵᱷᱟᱜ ᱢᱟ᱾ ᱦᱮᱸ, ᱡᱮᱞᱮᱠᱟ ᱟᱵᱚᱣᱟᱜ ᱵᱟᱯᱞᱟ ᱵᱤᱦᱟᱹ ᱨᱮ ᱟᱹᱰᱤ ᱮᱢᱟᱱ ᱞᱮᱠᱟᱱᱟᱜ ᱤᱯᱷᱮᱠᱴ ᱯᱟᱲᱟᱜ ᱠᱟᱱᱟ, ᱡᱟᱦᱟᱸ ᱫᱚ ᱟᱵᱚᱣᱟᱜ ᱟᱹᱨᱤᱪᱟᱹᱞᱤ ᱠᱟᱱᱟ, ᱥᱟᱱᱛᱟᱲ ᱥᱚᱢᱟᱡᱽ ᱨᱮ ᱟᱹᱨᱤᱪᱟᱹᱞᱤ ᱠᱟᱱᱟ, ᱠᱟᱹᱦᱤ ᱱᱟ ᱠᱟᱹᱦᱤ ᱰᱤᱡᱮ ᱮᱱᱮᱡ ᱛᱮ ᱚᱱᱟᱭ ᱢᱟᱞᱚᱴ ᱤᱫᱤᱭᱮᱫᱟ, ᱢᱮᱱᱠᱷᱟᱱ ᱪᱟᱵᱟ ᱜᱚᱫ ᱞᱮᱠᱟ ᱧᱮᱞᱚᱜ ᱠᱟᱱᱟ᱾ ᱱᱚᱣᱟ ᱟᱵᱮᱱ ᱪᱮᱫ ᱞᱮᱠᱟ ᱵᱮᱱ ᱧᱮᱞ ᱮᱫᱟ? ᱱᱚᱣᱟ ᱫᱚ ᱜᱟᱞᱚᱛ ᱜᱮ ᱤᱧ ᱫᱚᱧ ᱢᱮᱛᱟᱜ ᱠᱟᱱᱟ ᱰᱤᱡᱮ ᱰᱟᱱᱥ ᱫᱚ᱾ ᱪᱮᱫᱟᱜ ᱡᱮ ᱟᱯᱱᱟᱨᱟᱜ ᱟᱵᱚ ᱠᱚᱣᱟᱜ ᱨᱟᱹᱥᱠᱟᱹ ᱚᱱᱟ ᱰᱤᱡᱮ ᱰᱟᱱᱥ ᱛᱮ ᱟᱹᱰᱤ ᱵᱮᱠᱟᱨᱚᱜ ᱠᱟᱱᱟ᱾ ᱪᱮᱫ ᱠᱚ ᱢᱮᱱᱟ, ᱛᱩᱢᱫᱟᱜ ᱴᱟᱢᱟᱠ ᱦᱚᱸ ᱟᱫᱚᱜ ᱠᱟᱱᱟ, ᱟᱨ ᱢᱟᱹᱫᱟᱹᱲᱤᱭᱟᱹ ᱦᱚᱸ ᱱᱚᱜᱼᱚ ᱱᱚᱝᱠᱟ ᱵᱚᱱ ᱟᱫ ᱪᱟᱵᱟᱜᱼᱟ᱾ ᱢᱮᱱᱠᱷᱟᱱ ᱱᱚᱣᱟ ᱰᱤᱡᱮ ᱠᱚ ᱵᱚᱱᱫ ᱞᱮᱠᱷᱟᱡ ᱜᱮ ᱵᱷᱟᱹᱜᱤ ᱫᱚ ᱟᱹᱭᱠᱟᱹᱜᱼᱟ᱾ ᱮᱱᱛᱮ ᱟᱵᱚ ᱠᱚᱣᱟᱜ ᱥᱟᱵᱷᱟ ᱛᱟᱭᱚᱢ ᱛᱮ ᱦᱤᱡᱩᱜᱼᱟ᱾ ᱱᱤᱛ ᱠᱟᱛᱮ ᱠᱩᱲᱤ ᱠᱚᱲᱟ ᱵᱟᱯᱞᱟ ᱵᱤᱦᱟᱹ ᱨᱮ ᱫᱚᱝ ᱞᱟᱜᱽᱬᱮ ᱮᱱᱮᱡ ᱵᱟᱝᱜᱮ ᱦᱩᱭᱩᱜ ᱠᱟᱱᱟ, ᱮᱠᱮᱱ ᱰᱤᱡᱮ ᱰᱟᱱᱥ᱾ ᱟᱫᱚ ᱚᱱᱟ ᱞᱮᱠᱟᱛᱮ ᱤᱧ ᱢᱮᱱ ᱦᱚᱪᱚᱭᱟ ᱵᱚᱞᱮ, ᱚᱱᱟ ᱰᱤᱡᱮ ᱰᱟᱱᱥ ᱫᱚ ᱵᱷᱟᱹᱜᱤ ᱫᱚ ᱵᱟᱹᱧ ᱢᱮᱛᱟᱜ ᱠᱟᱱᱟ ᱟᱨᱠᱤ᱾ ᱚᱱᱟ ᱛᱩᱢᱫᱟᱜ ᱴᱟᱢᱟᱠ ᱜᱮ ᱱᱤᱛᱚᱜ ᱦᱚᱲ ᱦᱚᱯᱚᱱᱟᱜ ᱜᱮ ᱟᱫ ᱪᱟᱵᱟᱜ ᱠᱟᱱᱟ᱾ ᱦᱮᱸ ᱥᱮ? ᱟᱫᱚ ᱢᱮᱱᱠᱷᱟᱱ ᱚᱱᱮ ᱚᱱᱟᱜᱮ᱾ ᱦᱮᱸ, ᱢᱤᱫ ᱞᱮᱠᱟᱛᱮ ᱱᱟᱦᱟᱜ ᱢᱮᱱᱠᱷᱟᱱ ᱰᱤᱡᱮ ᱫᱚ ᱟᱭᱟᱜ ᱡᱟᱭᱜᱟ ᱨᱮ ᱢᱚᱡᱽ ᱜᱮᱭᱟᱭ᱾ ᱦᱮᱸ ᱥᱮ ᱵᱟᱝ? ᱦᱮᱸ᱾ ᱢᱮᱱᱠᱷᱟᱱ ᱱᱟᱦᱟᱜ ᱡᱮᱞᱮᱠᱟ ᱟᱵᱚᱣᱟᱜ ᱥᱟᱱᱛᱟᱲ ᱥᱚᱢᱟᱡᱽ ᱨᱮ ᱡᱟᱦᱟᱸ ᱫᱚ ᱵᱟᱯᱞᱟ ᱵᱤᱦᱟᱹ ᱠᱟᱱᱟ ᱱᱟᱦᱟᱜ, ᱩᱱ ᱥᱚᱢᱚᱭ ᱡᱩᱫᱤ ᱚᱱᱟ ᱵᱟᱡᱟᱣᱮᱫ ᱠᱷᱟᱡ, ᱚᱱᱟ ᱥᱮᱨᱮᱧ ᱨᱮ ᱮᱱᱮᱡ ᱠᱟᱱ ᱠᱷᱟᱡ, ᱩᱱ ᱥᱚᱢᱚᱭ ᱟᱵᱚᱣᱟᱜ ᱥᱚᱢᱟᱡᱽ ᱨᱮ ᱤᱯᱷᱮᱠᱴ ᱮ ᱯᱟᱲᱟᱣ ᱮᱫᱟ᱾ ᱦᱮᱸ᱾ ᱟᱨ ᱱᱚᱣᱟ ᱱᱟᱦᱟᱜ ᱥᱟᱹᱨᱤ ᱠᱟᱛᱷᱟ ᱠᱟᱱ ᱜᱮᱭᱟ, ᱡᱮᱞᱮᱠᱟ ᱰᱤᱡᱮ ᱵᱚᱱ ᱪᱟᱹᱞᱩ ᱞᱮᱠᱷᱟᱡ ᱱᱟᱦᱟᱜ ᱟᱵᱚᱣᱟᱜ ᱥᱟᱱᱛᱷᱟᱞᱤ ᱥᱮᱨᱮᱧ ᱡᱟᱦᱟᱸ ᱠᱟᱱᱟ, ᱱᱚᱣᱟ ᱥᱮᱨᱮᱧ ᱨᱮᱭᱟᱜ ᱵᱟᱝ ᱠᱚ ᱮᱱᱮᱡᱼᱟ᱾ ᱵᱟᱠᱚ ᱮᱱᱮᱡᱼᱟ, ᱵᱟᱠᱚ ᱮᱱᱮᱡᱼᱟ᱾ ᱟᱨ ᱵᱟᱠᱚ ᱵᱟᱰᱟᱭᱟ ᱱᱤᱛ ᱠᱟᱛᱮ ᱠᱩᱲᱤ ᱠᱚᱲᱟ᱾ ᱟᱨ ᱚᱱᱟ ᱥᱟᱶ ᱥᱟᱶᱛᱮ ᱧᱮᱞᱚᱜ ᱡᱟᱦᱟᱸ ᱡᱟᱦᱟᱸ ᱡᱟᱭᱜᱟ ᱨᱮᱫᱚ ᱵᱟᱠᱚ ᱮᱱᱮᱡ ᱫᱟᱲᱮᱭᱟᱜ ᱠᱟᱱᱟ, ᱢᱮᱱᱠᱷᱟᱱ ᱟᱞᱮ ᱥᱮᱫ ᱫᱚ ᱵᱚᱞᱮ ᱮᱱᱦᱚᱸ ᱵᱟᱠᱚ ᱦᱤᱲᱤᱧ ᱟᱠᱟᱫᱟ᱾ ᱱᱚᱣᱟ ᱥᱟᱦᱮᱵᱽᱜᱚᱸᱡᱽ ᱡᱮᱞᱟ ᱥᱮᱫ ᱫᱚ ᱵᱚᱞᱮ ᱫᱚᱝ ᱮᱱᱮᱡ ᱫᱚᱠᱚ ᱮᱱᱮᱡ ᱵᱟᱲᱟᱜ ᱠᱟᱱ ᱜᱮᱭᱟ᱾ ᱡᱟᱹᱥᱛᱤ ᱟᱞᱮ ᱥᱮᱫ ᱫᱚ ᱰᱤᱡᱮ ᱫᱚ ᱵᱟᱠᱚ ᱤᱫᱤᱭᱟ᱾ ᱟᱨ ᱱᱤᱛ ᱱᱟᱦᱟᱜ ᱱᱮ ᱦᱟᱞᱮ ᱧᱮᱞᱚᱜᱚᱜ ᱠᱟᱱᱟ, ᱡᱟᱦᱟᱸ ᱫᱚ ᱱᱟᱦᱟᱜ ᱱᱚᱣᱟ ᱰᱤᱡᱮ ᱨᱮᱭᱟᱜ ᱡᱟᱦᱟᱸ ᱟᱹᱰᱤ ᱢᱟᱱᱮ ᱮᱠᱫᱚᱢ ᱱᱚᱢᱵᱚᱨ 1 ᱨᱮ ᱪᱟᱨᱪᱟ ᱢᱮᱱᱟᱜᱼᱟ᱾ ᱟᱨ ᱡᱮᱞᱮᱠᱟ ᱠᱚ ᱜᱟᱞᱢᱟᱨᱟᱜ ᱠᱟᱱ ᱛᱟᱵᱚᱱᱟ ᱥᱚᱢᱟᱡᱽ ᱥᱩᱥᱟᱹᱨᱤᱭᱟᱹ ᱡᱟᱦᱟᱸ ᱛᱤᱱᱟᱹᱜ ᱜᱮ ᱱᱟᱦᱟᱜ ᱪᱮᱛᱟᱱ ᱫᱷᱟᱯ ᱨᱮᱠᱚ ᱜᱟᱞᱢᱟᱨᱟᱜ ᱠᱟᱱᱟ, ᱰᱤᱡᱮ ᱵᱟᱡᱟᱣ ᱤᱫᱤ ᱠᱟᱛᱮ ᱡᱮ ᱟᱵᱚᱣᱟᱜ ᱥᱟᱱᱛᱷᱟᱞᱤ ᱟᱹᱨᱤᱪᱟᱹᱞᱤ ᱨᱤᱛᱤ ᱨᱮᱣᱟᱡᱽ ᱞᱮᱠᱟᱛᱮ ᱡᱮᱞᱮᱠᱟ ᱵᱟᱯᱞᱟ ᱵᱤᱦᱟᱹ, ᱱᱚᱰᱮ ᱱᱟᱦᱟᱜ ᱟᱭᱢᱟ ᱞᱮᱠᱟᱱᱟᱜ ᱡᱤᱱᱤᱥ ᱵᱚᱞᱮ ᱢᱤᱫᱴᱮᱡ ᱪᱟᱵᱟᱜ ᱠᱟᱱ ᱞᱮᱠᱟ ᱧᱮᱞᱚᱜ ᱠᱟᱱᱟ᱾ ᱢᱮᱱᱫᱚ ᱱᱟᱦᱟᱜ ᱡᱮᱞᱮᱠᱟ ᱟᱵᱚᱣᱟᱜ ᱫᱚᱝ ᱞᱟᱜᱽᱬᱮ ᱮᱱᱮᱡ ᱛᱟᱵᱚᱱ, ᱱᱟᱱᱟ ᱦᱩᱱᱟᱹᱨ ᱮᱱᱮᱡ ᱡᱟᱣᱜᱮ ᱢᱮᱱᱟᱜᱼᱟ, ᱚᱱᱟ ᱥᱟᱶᱛᱮ ᱛᱩᱢᱫᱟᱜ ᱴᱟᱢᱟᱠ ᱨᱩ ᱛᱟᱵᱚᱱ, ᱱᱚᱣᱟ ᱠᱚ ᱱᱟᱦᱟᱜ ᱵᱟᱭ ᱨᱩᱜ ᱠᱟᱱᱟ ᱟᱨ ᱚᱱᱠᱟ ᱞᱮᱠᱟᱛᱮ ᱚᱱᱟ ᱠᱚ ᱦᱤᱲᱤᱧ ᱪᱟᱞᱟᱜ ᱠᱟᱱᱟ᱾ ᱪᱮᱫ ᱞᱮᱠᱟ? ᱦᱤᱲᱤᱧᱚᱜᱼᱟ, ᱦᱤᱲᱤᱧᱚᱜ ᱠᱟᱱᱟ᱾ ᱟᱫᱚ ᱚᱱᱟ ᱞᱮᱠᱟᱛᱤᱧ ᱢᱮᱱᱟ ᱵᱚᱞᱮ ᱵᱟᱝ, ᱛᱩᱢᱫᱟᱜ ᱴᱟᱢᱟᱠ ᱫᱚ ᱟᱞᱚᱵᱚᱱ ᱟᱫ ᱢᱟ, ᱰᱷᱚᱞ ᱰᱷᱟᱠ ᱟᱞᱚᱵᱚᱱ ᱟᱫ ᱢᱟ, ᱠᱮᱥᱤᱭᱳ ᱯᱟᱹᱴᱤ ᱟᱞᱚᱵᱚᱱ ᱟᱫᱚᱜ ᱢᱟ᱾ ᱚᱱᱟ ᱠᱷᱚᱱ ᱵᱷᱟᱜᱮ ᱟᱵᱚ ᱠᱚᱜᱮ ᱵᱚ ᱛᱟᱦᱮᱱᱟ, ᱛᱩᱢᱫᱟᱜ ᱴᱟᱢᱟᱠ ᱜᱮ, ᱚᱱᱟᱜᱮ ᱵᱷᱟᱜᱮ᱾ ᱟᱨ ᱱᱤᱛ ᱱᱟᱦᱟᱜ ᱟᱵᱮᱱ ᱥᱟᱦᱮᱵᱽᱜᱚᱸᱡᱽ ᱡᱮᱞᱟ ᱠᱷᱚᱡ ᱵᱮᱱ ᱦᱮᱡ ᱠᱟᱱᱟ, ᱟᱹᱰᱤ ᱥᱟᱺᱜᱤᱧ ᱜᱮᱭᱟ ᱱᱟᱦᱟᱜ, ᱡᱟᱦᱟᱸ ᱫᱚ ᱦᱮᱸ, ᱡᱷᱟᱹᱞ ᱫᱚ ᱡᱷᱟᱹᱞ ᱜᱮᱭᱟ᱾ ᱦᱮᱸ᱾ ᱛᱚ ᱱᱚᱣᱟ ᱠᱚ ᱮᱨᱤᱭᱟ ᱨᱮ ᱛᱮᱦᱮᱧ ᱪᱮᱫ ᱞᱮᱠᱟ ᱵᱮᱱ ᱵᱩᱡᱷᱟᱹᱣᱮᱫᱼᱟ? ᱨᱟᱹᱥᱠᱟᱹ ᱵᱮᱱ ᱟᱴᱠᱟᱨᱮᱫᱼᱟ? ᱨᱟᱹᱥᱠᱟᱹ ᱜᱮᱞᱤᱧ ᱟᱴᱠᱟᱨᱮᱫ ᱠᱟᱱᱟ, ᱟᱨ ᱫᱟᱬᱟ ᱵᱟᱲᱟᱭ ᱦᱚᱸ ᱫᱤᱥᱚᱢ ᱢᱚᱡᱽ ᱜᱮᱞᱤᱧ ᱵᱩᱡᱷᱟᱹᱣ ᱮᱫᱟ, ᱟᱨ ᱟᱹᱛᱩ ᱠᱚᱦᱚᱸ ᱱᱚᱜᱼᱚᱭ ᱦᱤᱡᱩᱜ ᱵᱟᱲᱟᱜ ᱠᱟᱱᱟᱞᱤᱧ, ᱟᱫᱚ ᱢᱚᱡᱽ ᱜᱮ ᱵᱩᱡᱷᱟᱹᱜ ᱠᱟᱱᱟ᱾ ᱟᱪᱪᱷᱟ, ᱱᱚᱣᱟ ᱱᱟᱦᱟᱜ ᱯᱟᱹᱦᱤᱞ ᱫᱚᱢ ᱵᱮᱱ ᱦᱤᱡᱩᱜ ᱠᱟᱱᱟ ᱥᱮ ᱱᱚᱣᱟ ᱠᱷᱚᱱ ᱢᱟᱲᱟᱝ ᱦᱚᱸᱵᱮᱱ ᱫᱟᱬᱟ ᱵᱟᱲᱟ ᱟᱠᱟᱫᱟ? ᱤᱭᱟᱹ ᱢᱟᱲᱟᱝ ᱠᱷᱚᱱᱟᱜ ᱜᱮ ᱤᱧ ᱦᱚᱧ ᱦᱮᱡ ᱠᱟᱱᱟ ᱱᱚᱛᱮ ᱫᱚ, ᱱᱚᱛᱮ ᱜᱳᱰᱰᱟ ᱱᱟᱠᱷᱟ, ᱯᱩᱨᱟᱹᱭᱟ ᱦᱟᱸᱥᱰᱤᱦᱟᱹ, ᱱᱚᱛᱮ ᱫᱚ ᱟᱹᱰᱤ ᱟᱭᱢᱟ ᱫᱚᱢᱤᱧ ᱦᱮᱡ ᱠᱟᱱᱟ᱾ ᱟᱨ ᱱᱚᱛᱮ ᱫᱚ ᱵᱚᱞᱮ ᱱᱮ ᱟᱯᱮ ᱥᱚᱸᱜᱮ ᱫᱚ ᱵᱚᱞᱮ ᱱᱮ᱾ ᱟᱨ ᱱᱟᱦᱟᱜ ᱟᱵᱚ ᱥᱟᱱᱟᱢ ᱦᱚᱲ ᱠᱚᱵᱚᱱ ᱵᱟᱰᱟᱭᱟ, ᱡᱟᱦᱟᱸ ᱫᱚ ᱱᱟᱦᱟᱜ ᱱᱩᱠᱤᱱ ᱛᱟᱥᱟ ᱯᱟᱴ ᱨᱮᱱ ᱡᱟᱦᱟᱸ ᱫᱚ ᱱᱟᱪᱚᱱᱤᱭᱟᱹ ᱵᱚᱱ ᱢᱮᱱᱟ, ᱟᱨ ᱩᱱᱠᱤᱱ ᱠᱟᱱᱟ ᱠᱤᱱ᱾ ᱟᱨ ᱛᱤᱦᱤᱧ ᱱᱟᱦᱟᱜ ᱥᱟᱦᱮᱵᱽᱜᱚᱸᱡᱽ ᱡᱮᱞᱟ ᱠᱷᱚᱱ ᱟᱹᱰᱤ ᱡᱤᱞᱤᱧ ᱰᱟᱦᱟᱨ ᱠᱷᱚᱱ ᱠᱤᱱ ᱥᱮᱴᱮᱨ ᱟᱠᱟᱱᱟ, ᱡᱟᱦᱟᱸ ᱫᱚ ᱛᱤᱦᱤᱧ ᱫᱩᱢᱠᱟ ᱡᱮᱞᱟ ᱨᱮᱭᱟᱜ ᱡᱮᱨᱢᱩᱱᱰᱤ ᱯᱨᱚᱠᱷᱚᱸᱰ ᱨᱮ ᱛᱤᱦᱤᱧ ᱢᱮᱱᱟᱜ ᱟᱠᱟᱫ ᱵᱚᱱᱟ, ᱟᱨ ᱱᱚᱰᱮ ᱜᱮ ᱵᱷᱤᱰᱤᱭᱳ ᱵᱚᱱ ᱥᱩᱴ ᱮᱫᱟ᱾ ᱟᱨ ᱠᱟᱹᱴᱤᱡ ᱱᱟᱦᱟᱜ ᱟᱵᱮᱱᱟᱜ ᱧᱩᱛᱩᱢ ᱱᱟᱦᱟᱜ ᱵᱟᱰᱟᱭ ᱥᱟᱱᱟ ᱠᱟᱱᱟ᱾ ᱦᱳᱭ, ᱤᱧ ᱫᱚ ᱜᱟᱹᱫᱟᱹ ᱠᱚ ᱢᱮᱛᱟᱹᱧᱟ᱾ ᱜᱟᱹᱫᱟᱹ ᱢᱩᱨᱢᱩ ᱠᱟᱹᱱᱟᱹᱧ᱾ ᱟᱨ ᱟᱢ ᱱᱟᱦᱟᱜ? ᱤᱧ ᱫᱚ ᱠᱚᱨᱱᱮᱞᱤᱭᱟᱥ ᱦᱮᱢᱵᱨᱚᱢ ᱠᱚ ᱢᱤᱛᱟᱹᱧᱟ᱾ ᱠᱚᱨᱱᱮᱞᱤᱭᱟᱥ ᱦᱮᱢᱵᱨᱚᱢ᱾ ᱟᱨ ᱪᱚᱞᱚ ᱴᱷᱤᱠ ᱜᱮᱭᱟ, ᱱᱩᱠᱤᱱᱟᱜ ᱧᱩᱛᱩᱢ ᱦᱚᱸ ᱛᱟᱹᱠᱤᱱ ᱟᱹᱰᱤ ᱱᱟᱯᱟᱭ ᱜᱮᱭᱟ᱾ ᱮᱸᱰᱮᱠᱷᱟᱱ ᱱᱟᱦᱟᱜ ᱱᱚᱝᱠᱟ ᱱᱟᱦᱟᱜ ᱟᱵᱮᱱ ᱢᱟᱱᱮ ᱮᱠᱞᱟ ᱱᱚᱝᱠᱟ ᱜᱮᱵᱮᱱ ᱮᱱᱮᱡᱼᱟ ᱥᱮ ᱟᱵᱮᱱ ᱨᱮᱱ ᱟᱨᱦᱚᱸ ᱴᱤᱢ ᱱᱚᱝᱠᱟ ᱢᱮᱱᱟᱜ ᱠᱚᱣᱟ ᱮᱱᱮᱡᱚᱜ ᱞᱟᱹᱜᱤᱫ? ᱮᱠᱟᱞ ᱢᱮᱱᱟᱜ ᱠᱚᱣᱟ᱾ ᱟᱹᱞᱤᱧ ᱫᱚ ᱡᱟᱦᱟᱸ ᱴᱷᱮᱡ ᱠᱚ ᱫᱮᱞᱟᱣ ᱞᱤᱧᱟ ᱚᱸᱰᱮ ᱜᱮ ᱟᱯᱱᱟᱨ ᱦᱚᱲ᱾ ᱦᱮᱸ, ᱡᱟᱦᱟᱸ ᱨᱮᱜᱮ ᱟᱹᱞᱤᱧ ᱠᱚ ᱫᱮᱞᱟᱣ ᱞᱤᱧᱟ, ᱢᱮᱱᱠᱷᱟᱱ ᱚᱸᱰᱮ ᱜᱮ ᱟᱯᱱᱟᱨ ᱦᱚᱲ ᱞᱤᱧ ᱵᱩᱡᱷᱟᱹᱣ ᱠᱚᱣᱟ, ᱢᱟᱱᱟᱣ ᱵᱟᱛᱟᱣ ᱠᱚᱣᱟ᱾ ᱟᱪᱪᱷᱟ, ᱟᱯᱮ ᱚᱱᱟ ᱥᱟᱦᱮᱵᱽᱜᱚᱸᱡᱽ ᱯᱟᱦᱴᱟ ᱥᱮ ᱚᱱᱛᱮ ᱱᱟᱦᱟᱜ ᱡᱮᱞᱮᱠᱟ ᱰᱤᱡᱮ ᱵᱮᱱ ᱢᱮᱱ ᱠᱮᱜᱼᱟ, ᱰᱤᱡᱮ ᱠᱚ ᱵᱟᱹᱭ ᱵᱟᱹᱭ ᱛᱮ ᱱᱟᱦᱟᱜ ᱠᱚ ᱵᱚᱱᱫᱚ ᱤᱫᱤᱭᱮᱫᱟ, ᱛᱩᱢᱫᱟᱜ ᱴᱟᱢᱟᱠ ᱪᱮᱛᱟᱱ ᱤᱫᱤᱜ ᱠᱟᱱᱟ, ᱱᱚᱣᱟ ᱜᱮᱛᱚ? ᱦᱮᱸ᱾ ᱟᱨ ᱱᱤᱭᱟᱹ ᱠᱚ ᱮᱨᱤᱭᱟ ᱨᱮ ᱪᱮᱫ ᱞᱮᱠᱟ ᱵᱮᱱ ᱟᱹᱭᱠᱟᱹᱣ ᱠᱮᱫᱟ ᱚᱱᱟ ᱠᱚ ᱤᱫᱤ ᱠᱟᱛᱮ? ᱱᱤᱭᱟᱹ ᱠᱚ ᱮᱨᱤᱭᱟ ᱨᱮᱢᱟ ᱡᱟᱹᱥᱛᱤ ᱢᱟ ᱰᱤᱡᱮ ᱜᱮᱞᱤᱧ ᱟᱸᱡᱚᱢᱮᱫ ᱠᱟᱱ᱾ ᱦᱮᱸ, ᱛᱩᱢᱫᱟᱜ ᱴᱟᱢᱟᱠ ᱢᱟ ᱫᱚᱝ ᱮᱱᱮᱡ ᱠᱚᱢᱟ ᱵᱟᱹᱞᱤᱧ ᱧᱮᱞᱮᱫ ᱠᱚᱣᱟ ᱠᱩᱲᱤ ᱠᱚᱲᱟ ᱢᱟ᱾ ᱦᱮᱸ᱾ ᱠᱟᱹᱦᱤ ᱱᱟ ᱠᱟᱹᱦᱤ ᱱᱚᱣᱟ ᱠᱟᱛᱷᱟ᱾ ᱪᱮᱫ ᱠᱚ ᱢᱮᱱᱟ, ᱱᱚᱣᱟ ᱤᱭᱟᱹ ᱫᱟᱜ ᱵᱟᱯᱞᱟ ᱫᱚ ᱵᱚᱞᱮ ᱞᱤᱧ ᱧᱮᱞᱮᱫ ᱠᱚᱜᱮᱭᱟ, ᱫᱟᱜ ᱵᱟᱯᱞᱟ ᱫᱚ ᱦᱩᱭᱩᱜ ᱠᱟᱱ ᱜᱮᱭᱟ᱾ ᱢᱮᱱᱠᱷᱟᱱ ᱫᱚᱝ ᱮᱱᱮᱡ ᱫᱚ ᱮᱱᱛᱮᱫ ᱚᱠᱚᱨ ᱩᱱᱟᱹᱜ ᱟᱭᱢᱟ ᱫᱚ ᱵᱟᱹᱧ ᱦᱮᱡ ᱞᱮᱜᱟᱣ ᱠᱟᱱᱟ᱾ ᱦᱮᱸ᱾ ᱟᱫᱚ ᱵᱟᱹᱧ ᱧᱮᱞ ᱛᱤᱭᱳᱜ ᱟᱠᱟᱫ ᱠᱚᱣᱟ ᱫᱚᱝ ᱮᱱᱮᱡ᱾ ᱟᱪᱪᱷᱟ, ᱠᱷᱟᱹᱞᱤ ᱚᱱᱟ ᱰᱤᱡᱮ ᱨᱮᱜᱮ᱾ ᱱᱚᱣᱟ ᱠᱚ ᱤᱫᱤ ᱠᱟᱛᱮ ᱩᱭᱦᱟᱹᱨ ᱵᱷᱟᱵᱽᱱᱟ ᱟᱢᱟᱜ ᱪᱮᱛᱟᱱ ᱨᱮ ᱥᱮ ᱟᱢ ᱪᱮᱛᱟᱱ ᱨᱮ ᱦᱤᱡᱩᱜᱼᱟ ᱥᱮ ᱵᱟᱝ? ᱤᱧ ᱫᱚ ᱩᱭᱦᱟᱹᱨᱚᱜ ᱜᱮᱭᱟᱹᱧ, ᱢᱮᱱᱟᱹᱧ ᱫᱚᱝ ᱞᱟᱜᱽᱬᱮ ᱮᱱᱮᱡ ᱪᱮᱫᱟᱜ ᱵᱚᱞᱮ ᱵᱚᱱ ᱟᱫ ᱮᱫᱟ? ᱟᱨ ᱪᱮᱫᱟᱜ ᱵᱚᱞᱮ ᱵᱟᱯᱞᱟ ᱵᱤᱦᱟᱹ ᱫᱚ ᱚᱱᱟᱜᱮ ᱵᱷᱟᱜᱮᱭᱟ, ᱚᱱᱟᱜᱮ ᱥᱟᱵᱷᱟᱣᱟ᱾ ᱱᱚᱣᱟ ᱰᱤᱡᱮ ᱨᱮ ᱰᱟᱱᱥ ᱫᱚ ᱵᱟᱝ ᱜᱮᱵᱚᱱ ᱦᱟᱹᱴᱤᱧ ᱫᱟᱲᱮᱭᱟᱜᱼᱟ᱾ ᱟᱨ ᱛᱩᱢᱫᱟᱜ ᱴᱟᱢᱟᱠ ᱛᱮᱢ ᱮᱱᱮᱡᱼᱟ, ᱮᱱᱮᱡ ᱥᱮᱨᱮᱧᱟ, ᱛᱩᱢᱫᱟᱜ ᱴᱟᱢᱟᱠ ᱫᱚ ᱡᱟᱦᱟᱸ ᱨᱮᱱ ᱟᱰᱮ ᱴᱚᱞᱟ ᱨᱮᱱ ᱠᱚᱲᱟ ᱠᱚᱠᱚ ᱦᱤᱡᱩᱜᱼᱟ, ᱩᱱᱠᱩ ᱦᱚᱸᱢ ᱱᱮ ᱫᱟᱲᱮᱭᱟᱭᱟ᱾ ᱟᱨ ᱰᱤᱡᱮ ᱵᱚᱱ ᱟᱹᱜᱩᱭᱟ, ᱰᱤᱡᱮ ᱫᱚ ᱚᱦᱚᱢ ᱱᱮ ᱫᱟᱲᱮᱭᱟᱭ ᱠᱮᱭᱟ᱾ ᱟᱨ ᱛᱩᱢᱫᱟᱜ ᱴᱟᱢᱟᱠ ᱫᱚᱢ ᱦᱟᱹᱴᱤᱧ ᱫᱟᱲᱮᱭᱟᱜᱼᱟ᱾ ᱢᱤᱫᱴᱟᱝ ᱠᱩᱠᱞᱤ ᱱᱟᱦᱟᱜ ᱟᱵᱮᱱ ᱴᱷᱮᱱ, ᱡᱟᱦᱟᱸ ᱫᱚ ᱟᱵᱚ ᱟᱹᱰᱤᱜᱟᱱ ᱦᱚᱲ ᱵᱚᱱ ᱧᱮᱞ ᱠᱟᱜ ᱠᱚᱣᱟ, ᱢᱟᱱᱮ ᱞᱟᱡᱟᱣ ᱢᱤᱫᱴᱮᱡ ᱠᱚ ᱢᱮᱱᱟ, ᱟᱹᱰᱤ ᱟᱸᱴ ᱠᱚ ᱞᱟᱡᱟᱣᱟ᱾ ᱟᱨ ᱞᱟᱡᱟᱣ ᱠᱟᱨᱚᱱ ᱛᱮ ᱡᱟᱦᱟᱸ ᱫᱚ ᱟᱠᱚᱣᱟᱜ ᱨᱟᱹᱥᱠᱟᱹ ᱡᱟᱦᱟᱸ ᱢᱚᱱᱮ ᱨᱮᱭᱟᱜ ᱛᱟᱦᱮᱱᱟ, ᱚᱱᱟ ᱵᱟᱝ ᱠᱚ ᱥᱚᱫᱚᱨ ᱫᱟᱲᱮᱭᱟᱜᱼᱟ᱾ ᱢᱮᱱᱠᱷᱟᱱ ᱟᱵᱮᱱ ᱛᱤᱦᱤᱧ ᱩᱱᱟᱹᱜ ᱦᱚᱲ ᱵᱮᱲᱦᱟᱭ ᱛᱮ ᱛᱤᱸᱜᱩ ᱠᱟᱛᱮ ᱟᱵᱮᱱ ᱛᱟᱞᱟ ᱡᱟᱭᱜᱟ ᱨᱮ ᱪᱤᱠᱟᱛᱮ ᱟᱵᱮᱱᱟᱜ ᱨᱟᱹᱥᱠᱟᱹ ᱵᱮᱱ ᱥᱚᱫᱚᱨ ᱫᱟᱲᱮᱭᱟᱜ ᱠᱟᱱᱟ, ᱫᱤᱥᱚᱢ ᱦᱚᱲ ᱵᱮᱱ ᱧᱮᱞ ᱦᱚᱪᱚ ᱫᱟᱲᱮᱭᱟᱠᱚ ᱠᱟᱱᱟ, ᱱᱚᱣᱟ ᱠᱟᱹᱦᱤ ᱱᱟ ᱠᱟᱹᱦᱤ ᱞᱟᱡᱟᱣ ᱵᱟᱵᱮᱱ ᱟᱹᱭᱠᱟᱹᱣᱮᱫᱼᱟ ᱥᱮ ᱪᱮᱫ? ᱟᱹᱞᱤᱧ ᱵᱟᱹᱞᱤᱧ ᱞᱟᱡᱟᱜᱼᱟ, ᱮᱱᱛᱮᱫ ᱟᱞᱮ ᱫᱚ ᱱᱚᱣᱟ ᱠᱟᱱ ᱜᱮᱭᱟ ᱠᱟᱹᱢᱤ ᱛᱟᱞᱮ᱾ ᱟᱨ ᱟᱞᱮ ᱫᱚ ᱠᱟᱹᱴᱤᱡ ᱠᱷᱚᱱᱟᱝ ᱜᱮ ᱱᱚᱣᱟ ᱠᱚᱫᱚ ᱥᱮᱨᱮᱧ ᱫᱚ ᱢᱮᱱᱟᱜ ᱛᱟᱞᱮᱭᱟ, ᱮᱱᱛᱮᱫ ᱮᱱᱮᱡ ᱥᱮᱨᱮᱧ ᱞᱟᱹᱜᱤᱫ᱾ ᱟᱨ ᱵᱟᱠᱷᱟᱡ ᱟᱯᱮ ᱥᱮᱫ ᱨᱮ ᱩᱱᱟᱹᱜ ᱦᱮᱱᱟᱜ ᱠᱚᱣᱟ ᱦᱚᱲ, ᱟᱨ ᱵᱟᱠᱷᱟᱡ ᱵᱟᱠᱚ ᱮᱱᱮᱡ ᱥᱮᱨᱮᱧ ᱜᱮᱭᱟ? ᱦᱮᱸ, ᱟᱫᱚ ᱚᱱᱟ ᱤᱭᱟᱹᱛᱮ ᱟᱞᱮ ᱫᱚ ᱵᱚᱞᱮ ᱠᱟᱹᱴᱤᱡ ᱢᱟᱪᱷᱟ ᱠᱷᱚᱡ ᱜᱮ ᱱᱚᱣᱟ ᱮᱱᱮᱡ ᱥᱮᱨᱮᱧ ᱨᱮᱭᱟᱜ ᱥᱮᱨᱮᱧ ᱫᱚ ᱢᱮᱱᱟᱜ ᱛᱟᱞᱮᱭᱟ, ᱚᱱᱟ ᱤᱭᱟᱹ ᱛᱮᱞᱮ ᱮᱱᱮᱡ ᱥᱮᱨᱮᱧ ᱠᱟᱱᱟ᱾ ᱟᱨ ᱚᱱᱟ ᱛᱮᱜᱮ ᱟᱞᱮ ᱫᱚ ᱡᱷᱟᱹᱞ ᱡᱷᱟᱹᱞ ᱫᱤᱥᱚᱢ ᱞᱮ ᱫᱟᱬᱟᱱᱟ᱾ ᱦᱮᱸ, ᱠᱟᱛᱷᱟ ᱨᱮ ᱱᱟᱦᱟᱜ ᱚᱱᱟ ᱢᱮᱱ ᱠᱟᱱ ᱜᱮᱭᱟ, ᱥᱟᱹᱨᱤ ᱠᱟᱛᱷᱟ ᱠᱟᱱ ᱜᱮᱭᱟ, ᱡᱟᱦᱟᱸᱴᱟᱜ ᱡᱤᱱᱤᱥ ᱡᱩᱫᱤ ᱦᱮᱣᱟ ᱛᱟᱦᱮᱱᱟ, ᱚᱱᱟ ᱜᱮ ᱱᱟᱦᱟᱜ ᱠᱟᱹᱢᱤ ᱠᱟᱹᱥᱱᱤᱜᱼᱟ᱾ ᱱᱚᱣᱟ ᱜᱮ ᱠᱟᱛᱷᱟ ᱫᱚ᱾ ᱟᱵᱮᱱᱟᱜ ᱠᱟᱛᱷᱟ ᱡᱟᱦᱟᱸ ᱞᱮᱠᱟ ᱠᱟᱱᱟ, ᱚᱱᱟ ᱠᱟᱛᱷᱟ ᱥᱟᱹᱨᱤ ᱜᱮᱭᱟ᱾ ᱡᱟᱦᱟᱸ ᱦᱮᱣᱟ ᱛᱟᱦᱮᱱᱟ, ᱢᱮᱱᱠᱷᱟᱱ ᱚᱱᱟ ᱠᱟᱹᱢᱤ ᱫᱚ ᱦᱟᱯᱮᱱ ᱫᱤᱱ ᱨᱮ ᱚᱱᱟ ᱜᱮ ᱠᱟᱹᱢᱤᱜᱼᱟ᱾ ᱦᱮᱸ, ᱠᱟᱹᱢᱤ ᱜᱮᱭᱟ᱾ ᱦᱮᱸ᱾ ᱟᱪᱪᱷᱟ, ᱟᱢ ᱯᱟᱦᱴᱟ ᱥᱮᱱ ᱠᱷᱚᱱ ᱪᱮᱫ ᱞᱮᱠᱟᱢ ᱟᱴᱠᱟᱨᱮᱜᱼᱟ? ᱠᱟᱹᱴᱤᱡ ᱛᱷᱚᱲᱟ ᱜᱟᱱ ᱥᱚᱴ ᱛᱮᱢ ᱞᱟᱹᱭᱟ᱾ ᱤᱧ ᱦᱚᱸ ᱚᱱᱠᱟ ᱜᱤᱧ ᱵᱩᱡᱷᱟᱹᱣ ᱮᱫᱟ᱾ ᱟᱪᱪᱷᱟ᱾ ᱟᱨ ᱱᱚᱣᱟ ᱠᱚᱨᱮ ᱥᱤᱵᱤᱞ ᱪᱮᱫ ᱞᱮᱠᱟ, ᱦᱚᱲ ᱥᱟᱶ ᱜᱟᱞᱢᱟᱨᱟᱣ? ᱢᱚᱡᱽ ᱜᱮ, ᱟᱹᱰᱤ ᱢᱚᱡᱽ᱾ ᱡᱚᱛᱚ ᱜᱮ ᱢᱚᱡᱽ ᱜᱮ᱾ ᱥᱮ ᱠᱚᱲᱟ ᱠᱚᱦᱚᱸ ᱢᱚᱡᱽ ᱠᱚ ᱜᱟᱞᱢᱟᱨᱟᱜ ᱠᱟᱱᱟ, ᱥᱮ ᱜᱟᱛᱮᱜ ᱠᱟᱱᱟ ᱠᱚ, ᱡᱟᱦᱟᱱᱟᱜ ᱵᱟᱹᱲᱤᱡ ᱵᱟᱠᱚ ᱵᱮᱣᱦᱟᱨ ᱮᱫᱟ᱾ ᱢᱚᱡᱽ ᱜᱮ ᱡᱚᱛᱚᱣᱟᱜ ᱜᱮ᱾ ᱟᱪᱪᱷᱟ, ᱟᱪᱪᱷᱟ, ᱱᱤᱛᱚᱜ ᱱᱟᱦᱟᱜ ᱟᱵᱮᱱ ᱨᱮᱱ ᱜᱟᱛᱮ ᱠᱚ ᱢᱮᱱᱟᱜ ᱠᱚᱣᱟ ᱱᱟᱦᱟᱜ, ᱩᱱᱠᱩ ᱠᱚ ᱥᱟᱶ ᱪᱮᱫ ᱞᱮᱠᱟ ᱡᱳᱜᱟᱡᱳᱜᱽ ᱦᱩᱭᱩᱜ ᱠᱟᱱᱟ? ᱪᱮᱫ ᱞᱮᱠᱟ ᱚᱱᱟ ᱫᱤᱥᱚᱢ, ᱪᱮᱫ ᱞᱮᱠᱟ ᱟᱵᱚ ᱥᱮᱫ, ᱚᱱᱟ ᱠᱚ ᱵᱷᱮᱜᱟᱨ ᱵᱩᱡᱩᱜ ᱠᱟᱱᱟ ᱥᱮ ᱢᱤᱫ ᱜᱮ ᱵᱩᱡᱩᱜ ᱠᱟᱱᱟ? ᱢᱤᱫ ᱜᱮ ᱵᱩᱡᱷᱟᱹᱜ ᱠᱟᱱᱟ, ᱢᱤᱫ ᱜᱮ᱾ ᱜᱟᱛᱮᱜ ᱠᱟᱱ ᱛᱮᱠᱚ ᱥᱮ ᱜᱟᱞᱢᱟᱨᱟᱣ ᱤᱭᱟᱹᱛᱮ ᱢᱚᱡᱽ ᱜᱮᱠᱚ ᱵᱩᱡᱷᱟᱹᱜ ᱠᱟᱱᱟ᱾ ᱚᱱᱟᱛᱮ ᱢᱤᱫ ᱜᱮ ᱢᱚᱡᱽ ᱜᱮ ᱟᱹᱭᱠᱟᱹᱜ ᱠᱟᱱᱟ᱾ ᱟᱪᱪᱷᱟ, ᱢᱤᱫ ᱠᱟᱛᱷᱟ ᱛᱮ ᱱᱟᱦᱟᱜ, ᱡᱮᱞᱮᱠᱟ ᱚᱲᱟᱜ ᱨᱮ ᱱᱟᱦᱟᱜ ᱱᱤᱛᱚᱜ ᱟᱯᱮ ᱯᱚᱨᱤᱵᱟᱨ ᱪᱮᱫ ᱞᱮᱠᱟ ᱱᱟᱦᱟᱜ ᱚᱲᱟᱜ ᱥᱮᱫ ᱢᱮᱱᱟᱜ ᱵᱟᱲᱟ ᱠᱚᱣᱟ ᱥᱮ ᱵᱟᱝ? ᱢᱮᱱᱟᱜ ᱠᱚ ᱜᱮᱭᱟ ᱵᱚᱞᱮ, ᱜᱚᱜᱚ ᱵᱟᱵᱟ ᱢᱮᱱᱟᱜ ᱠᱚᱣᱟ, ᱦᱤᱞᱤ ᱫᱟᱫᱟ ᱢᱮᱱᱟᱜ ᱠᱚᱣᱟ᱾ ᱤᱧ ᱫᱚᱧ ᱰᱮᱫ ᱩᱛᱟᱹᱨ ᱠᱟᱱᱟ᱾ ᱰᱮᱫ ᱩᱛᱟᱹᱨ ᱠᱟᱱᱟ᱾ ᱦᱮᱸ᱾ ᱟᱪᱪᱷᱟ, ᱚᱱᱟ ᱜᱷᱟᱨᱚᱸᱡᱽ ᱨᱮᱜᱮᱢ ᱛᱟᱦᱮᱱ ᱥᱮ ᱮᱠᱞᱟ ᱡᱟᱦᱟᱸ ᱠᱚᱨᱮ? ᱵᱟᱝ, ᱜᱷᱟᱨᱚᱸᱡᱽ ᱨᱮᱜᱮ, ᱢᱤᱞᱟᱹᱣ ᱜᱮ᱾ ᱢᱤᱞᱟᱹᱣ ᱜᱮ᱾ ᱦᱮᱸ᱾ ᱟᱪᱪᱷᱟ, ᱟᱢ ᱱᱟᱦᱟᱜ ᱪᱮᱫ ᱞᱮᱠᱟ ᱟᱢᱟᱜ ᱚᱲᱟᱜ ᱨᱮᱱ? ᱟᱞᱮ ᱦᱚᱸ ᱚᱱᱠᱟ ᱜᱮ, ᱱᱤᱛᱚᱜ ᱫᱚ ᱵᱚᱞᱮ ᱟᱞᱮ ᱫᱚ ᱜᱚᱜᱚ ᱵᱟᱵᱟ ᱫᱚ ᱵᱟᱹᱱᱩᱜ ᱟᱠᱟᱫ ᱠᱚᱣᱟ᱾ ᱟᱪᱪᱷᱟ᱾ ᱟᱫᱚ ᱵᱚᱭᱦᱟ ᱥᱚᱸᱜᱮ ᱜᱮ ᱢᱚᱡᱽ ᱜᱮ ᱢᱮᱱᱟᱜ ᱞᱮᱭᱟ᱾ ᱟᱪᱪᱷᱟ, ᱜᱚᱜᱚ ᱵᱟᱵᱟ ᱫᱚ ᱵᱚᱸᱜᱟ ᱛᱟᱞᱟᱭᱮᱱᱟ? ᱦᱮᱸ, ᱩᱱᱠᱤᱱ ᱠᱤᱱ ᱵᱚᱸᱜᱟ ᱛᱟᱞᱟᱣ ᱠᱟᱱᱟ ᱟᱭᱢᱟ ᱫᱤᱱ ᱨᱮ᱾ ᱟᱫᱚ ᱮᱱᱦᱚᱸ ᱪᱮᱫ ᱞᱮᱠᱟᱧ ᱟᱴᱠᱟᱨᱟ, ᱵᱚᱞᱮ ᱤᱧ ᱨᱮᱱ ᱜᱚᱜᱚ ᱵᱟᱵᱟ ᱢᱮᱱᱟᱜ ᱠᱚ ᱞᱮᱠᱟ, ᱡᱟᱦᱟᱸᱭ ᱥᱚᱸᱜᱮᱧ ᱜᱟᱛᱮᱜᱼᱟ, ᱢᱮᱱᱟᱹᱧ ᱤᱧ ᱨᱮᱱ ᱜᱚᱜᱚ ᱵᱟᱵᱟ ᱡᱟᱹᱱᱤᱡ ᱢᱮᱱᱟᱜ ᱠᱚᱜᱮᱭᱟ᱾ ᱟᱫᱚ ᱚᱱᱟ ᱤᱭᱟᱹᱛᱮ ᱟᱹᱰᱤ ᱟᱸᱴᱤᱧ ᱨᱟᱹᱥᱠᱟᱹᱜᱼᱟ ᱤᱧ ᱦᱚᱸ᱾ ᱪᱚᱞᱚ, ᱴᱷᱤᱠ ᱜᱮᱭᱟ᱾ ᱨᱟᱹᱥᱠᱟᱹ ᱤᱭᱟᱹ ᱛᱮᱜᱮ ᱜᱚᱴᱟ ᱱᱚᱜᱼᱚᱭ ᱛᱤᱧ ᱫᱟᱬᱟᱱ ᱠᱟᱱᱟ᱾ ᱫᱟᱬᱟᱱ ᱠᱟᱱᱟ᱾ ᱮᱠᱟᱞ, ᱚᱱᱟ ᱢᱟ ᱦᱮᱸ ᱠᱟᱱ ᱜᱮᱭᱟ᱾ ᱡᱩᱫᱤ ᱚᱲᱟᱜ ᱜᱷᱟᱨᱚᱸᱡᱽ ᱨᱮᱱ ᱦᱚᱲ ᱴᱷᱤᱠ ᱴᱷᱟᱠ ᱠᱚ ᱛᱟᱦᱮᱱ ᱠᱷᱟᱡ ᱜᱮ ᱫᱤᱥᱚᱢ ᱫᱟᱬᱟᱱ ᱵᱮᱥ ᱫᱚ ᱵᱩᱡᱩᱜᱼᱟ᱾ ᱦᱮᱸ᱾ ᱟᱨ ᱥᱟᱱᱟᱢ ᱧᱮᱧᱮᱞᱤᱭᱟᱹ ᱯᱮᱲᱟ ᱦᱚᱲ ᱠᱚᱜᱮ ᱛᱮᱦᱮᱧ ᱱᱩᱠᱤᱱ ᱡᱟᱦᱟᱸ ᱫᱚ ᱱᱟᱪᱚᱱᱤᱭᱟᱹ ᱢᱤᱫ ᱞᱮᱠᱟᱛᱮᱵᱚᱱ ᱢᱮᱱ ᱠᱮᱭᱟ, ᱟᱨ ᱢᱤᱫ ᱞᱮᱠᱟᱛᱮ ᱱᱟᱪᱚᱱᱤᱭᱟᱹ ᱦᱚᱸᱵᱚᱱ ᱢᱮᱱ ᱠᱮᱭᱟ, ᱛᱮᱦᱮᱧ ᱱᱩᱠᱤᱱ ᱵᱚᱱ ᱧᱟᱯᱟᱢ ᱠᱟᱜ ᱠᱤᱱᱟᱹ᱾ ᱟᱨ ᱡᱟᱦᱟᱸ ᱫᱚ ᱱᱟᱦᱟᱜ ᱟᱠᱚᱣᱟᱜ ᱜᱟᱫᱮᱞ ᱠᱟᱱᱟ, ᱡᱟᱦᱟᱸ ᱱᱚᱜᱼᱚ ᱱᱚᱰᱮ ᱚᱴᱳ ᱥᱟᱢᱱᱮ ᱨᱮ ᱢᱮᱱᱟᱜ ᱜᱮᱭᱟ, ᱱᱚᱣᱟ ᱜᱟᱫᱮᱞ ᱯᱟᱦᱴᱟ ᱠᱷᱚᱱ ᱠᱤᱱ ᱥᱮᱴᱮᱨ ᱠᱟᱱᱟ᱾ ᱢᱮᱱᱠᱷᱟᱱ ᱛᱮᱦᱮᱧ ᱫᱩᱢᱠᱟ ᱡᱮᱞᱟ ᱨᱮᱭᱟᱜ ᱥᱤᱨᱟᱹᱭᱟ ᱯᱨᱚᱠᱷᱚᱸᱰ ᱨᱮ ᱢᱮᱱᱟᱜ ᱠᱟᱜ ᱠᱤᱱᱟ, ᱡᱟᱦᱟᱸ ᱫᱚ ᱥᱟᱦᱮᱵᱽᱜᱚᱸᱡᱽ ᱡᱮᱞᱟ ᱠᱷᱚᱱ ᱠᱤᱱ ᱥᱮᱴᱮᱨ ᱠᱟᱱᱟ᱾ ᱟᱨ ᱟᱹᱰᱤ ᱢᱟᱨᱟᱝ ᱡᱷᱟᱹᱞ ᱦᱚᱨ ᱠᱟᱱ ᱜᱮᱭᱟ ᱱᱟᱦᱟᱜ, ᱟᱨ ᱠᱟᱹᱦᱤ ᱱᱟ ᱠᱟᱹᱦᱤ ᱱᱩᱠᱤᱱᱟᱜ ᱦᱚᱲᱢᱚ ᱨᱮ ᱡᱟᱦᱟᱸ ᱨᱟᱹᱥᱠᱟᱹ ᱠᱟᱱᱟ, ᱡᱟᱦᱟᱸ ᱫᱚᱵᱚᱱ ᱢᱮᱱ ᱠᱮᱭᱟ, ᱟᱹᱫᱤᱵᱟᱹᱥᱤᱣᱟᱜ ᱫᱚ ᱡᱟᱦᱟᱸ ᱫᱚ ᱢᱟᱭᱟᱝ ᱨᱮᱜᱮ ᱨᱟᱹᱥᱠᱟᱹ ᱛᱟᱦᱮᱱ ᱛᱟᱵᱚᱱᱟ᱾ ᱛᱮᱦᱮᱧ ᱚᱱᱟ ᱡᱤᱱᱤᱥ ᱜᱮ ᱟᱵᱚ ᱥᱟᱢᱟᱝ ᱨᱮ ᱥᱚᱫᱚᱨ ᱮᱱᱟ᱾ ᱥᱟᱹᱨᱤ ᱜᱮ ᱨᱟᱹᱥᱠᱟᱹ ᱱᱤᱭᱮ ᱜᱮ ᱫᱤᱥᱚᱢ ᱠᱤᱱ ᱫᱟᱬᱟᱱ ᱠᱟᱱᱟ, ᱟᱨ ᱯᱩᱨᱟᱹ ᱯᱚᱨᱤᱵᱟᱨ ᱱᱩᱠᱩᱣᱟᱜ ᱚᱲᱟᱜ ᱨᱮ ᱢᱮᱱᱟᱜ ᱠᱚᱣᱟ, ᱩᱱᱠᱩ ᱠᱚ ᱫᱮᱭᱟ ᱜᱤᱰᱤ ᱠᱟᱛᱮ ᱛᱮᱦᱮᱧ ᱱᱚᱝᱠᱟᱱᱟᱜ ᱦᱚᱲ ᱫᱤᱥᱚᱢ ᱦᱚᱲ ᱛᱟᱞᱟᱨᱮ ᱮᱱᱮᱡ ᱫᱟᱠᱤᱱ, ᱨᱟᱹᱥᱠᱟᱹᱭ ᱫᱟᱠᱤᱱ, ᱟᱨ ᱱᱚᱝᱠᱟ ᱠᱟᱛᱮ ᱫᱤᱥᱚᱢ ᱫᱤᱥᱚᱢ ᱠᱤᱱ ᱫᱟᱬᱟᱱ ᱠᱟᱱᱟ᱾ ᱟᱨ ᱫᱮᱞᱟ ᱛᱚᱵᱮ ᱱᱚᱝᱠᱟ ᱱᱟᱦᱟᱜ ᱟᱨᱦᱚᱸ ᱯᱟᱥᱮᱡ ᱱᱚᱣᱟ ᱯᱟᱨᱴᱤ ᱠᱷᱚᱱ ᱮᱴᱟᱜ ᱯᱟᱨᱴᱤ ᱨᱮ, ᱟᱨᱦᱚᱸ ᱚᱱᱠᱟ ᱮᱴᱟᱜ ᱯᱟᱨᱴᱤ ᱨᱮ ᱡᱩᱫᱤ ᱠᱚ ᱡᱳᱜᱟᱡᱳᱜᱽ ᱵᱮᱱᱟ ᱥᱮ ᱠᱚ ᱫᱮᱞᱟ ᱵᱮᱱᱟ, ᱪᱮᱫ ᱚᱱᱠᱟᱱ ᱯᱟᱨᱴᱤ ᱨᱮᱵᱮᱱ ᱪᱟᱞᱟᱜᱼᱟ ᱥᱮ ᱵᱟᱵᱮᱱ ᱪᱟᱞᱟᱜᱼᱟ? ᱦᱮᱸ, ᱪᱟᱞᱟᱜ ᱟᱹᱞᱤᱧ᱾ ᱵᱚᱞᱮ ᱟᱯᱮᱭᱟᱜ ᱱᱚᱰᱮ ᱦᱚᱸ ᱤᱭᱟᱹ ᱞᱮᱱᱠᱷᱟᱡ, ᱢᱩᱪᱟᱹᱫ ᱞᱮᱱᱠᱷᱟᱡ, ᱦᱮᱸ᱾ ᱟᱨ ᱚᱠᱟ ᱨᱮᱪᱚ ᱚᱱᱠᱟ ᱯᱷᱟᱸᱠᱟ ᱡᱟᱭᱜᱟ ᱛᱟᱦᱮᱱᱟ, ᱦᱮᱸ᱾ ᱛᱚ ᱚᱱᱠᱟᱱ ᱡᱟᱭᱜᱟ ᱨᱮ ᱩᱱ ᱦᱤᱞᱳᱜ ᱠᱚ ᱫᱮᱞᱟ ᱟᱹᱞᱤᱧᱟ, ᱦᱮᱸ᱾ ᱛᱚᱵᱮ ᱞᱤᱧ ᱪᱟᱞᱟᱜ ᱜᱮᱭᱟ᱾ ᱟᱨᱦᱚᱸ ᱚᱸᱰᱮ ᱠᱷᱚᱱ ᱞᱤᱧ ᱤᱭᱟᱹ ᱞᱮᱱᱠᱷᱟᱡ, ᱟᱯᱮ ᱦᱚᱸᱯᱮ ᱫᱮᱞᱟ ᱟᱹᱞᱤᱧ ᱠᱷᱟᱡ ᱛᱟᱭᱚᱢ ᱛᱮ, ᱟᱯᱮ ᱴᱷᱮᱡ ᱠᱷᱚᱱ ᱞᱤᱧ ᱦᱤᱡᱩᱜᱼᱟ᱾ ᱢᱟᱱᱮ ᱱᱟᱦᱟᱜ ᱟᱞᱮ ᱫᱚ ᱚᱱᱮ ᱪᱚᱧ ᱞᱟᱹᱭᱟᱫ ᱢᱮ, ᱡᱟᱦᱟᱸ ᱨᱮᱜᱮ ᱠᱚ ᱫᱮᱞᱟ ᱟᱹᱞᱤᱧᱟ, ᱚᱸᱰᱮ ᱜᱮ ᱟᱯᱱᱟᱨ ᱦᱚᱲ᱾ ᱦᱮᱸ᱾ ᱚᱸᱰᱮ ᱜᱮ ᱡᱚᱛᱚ ᱟᱹᱞᱤᱧ ᱨᱮᱱ ᱵᱚᱭᱦᱟ ᱠᱚ ᱛᱟᱦᱮᱱᱟ, ᱟᱹᱞᱤᱧ ᱨᱮᱱ ᱪᱤᱞᱤ ᱪᱚᱝ ᱚᱱᱠᱟᱱ ᱨᱤᱥᱛᱟ ᱟᱹᱱᱤᱡ ᱥᱟᱹᱜᱟᱹᱭᱟᱱ ᱦᱚᱲ ᱠᱚ ᱛᱟᱦᱮᱱᱟ᱾ ᱟᱫᱚ ᱚᱱᱟ ᱤᱭᱟᱹᱛᱮ ᱟᱞᱮ ᱠᱚᱫᱚ ᱡᱟᱦᱟᱸ ᱨᱮᱜᱮ ᱞᱮ ᱫᱟᱬᱟᱱᱟ, ᱡᱟᱦᱟᱸ ᱨᱮᱜᱮ ᱞᱮ ᱛᱟᱦᱮᱱᱟ, ᱢᱮᱱᱠᱷᱟᱱ ᱵᱚᱭᱦᱟ ᱞᱮᱠᱟ ᱜᱮᱞᱮ ᱟᱹᱭᱠᱟᱹᱣᱟ, ᱥᱮ ᱱᱚᱝᱠᱟ ᱨᱤᱥᱛᱟᱹ ᱫᱟᱹᱨᱤ ᱦᱚᱲ ᱞᱮᱠᱟ ᱜᱮ᱾ ᱮᱠᱟᱞ, ᱮᱠᱟᱞ᱾ ᱪᱚᱞᱚ ᱴᱷᱤᱠ ᱜᱮᱭᱟ ᱱᱟᱦᱟᱜ, ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱧᱮᱧᱮᱞᱤᱭᱟᱹ ᱯᱮᱲᱟ ᱦᱚᱲ ᱠᱚ ᱢᱮᱱᱟᱜ ᱵᱚᱱᱟ, ᱱᱩᱠᱤᱱᱟᱜ ᱱᱚᱢᱵᱚᱨ ᱡᱟᱦᱟᱸ ᱠᱟᱱᱟ ᱱᱟᱦᱟᱜ, ᱠᱚᱱᱴᱟᱠᱴ ᱱᱚᱢᱵᱚᱨ ᱰᱤᱥᱠᱨᱤᱯᱥᱚᱱ ᱨᱮᱧ ᱮᱢ ᱠᱟᱜᱼᱟ᱾ ᱟᱨ ᱡᱩᱫᱤ ᱱᱚᱝᱠᱟ ᱜᱮ ᱱᱟᱦᱟᱜ ᱛᱟᱥᱟ ᱯᱟᱨᱴᱤ ᱢᱮᱱᱟᱜ ᱯᱮᱭᱟ ᱡᱟᱦᱟᱸ ᱡᱟᱦᱟᱸ ᱡᱟᱭᱜᱟ ᱨᱮᱜᱮ, ᱡᱳᱜᱟᱡᱳᱜᱽ ᱯᱮ, ᱟᱨ ᱱᱩᱠᱤᱱ ᱮᱱᱮᱡᱚᱜ ᱞᱟᱹᱜᱤᱫ ᱡᱩᱫᱤ ᱜᱷᱟᱴᱟᱜ ᱟᱯᱮ, ᱮᱸᱰᱮᱠᱷᱟᱱ ᱱᱩᱠᱤᱱ ᱯᱮ ᱡᱳᱜᱟᱡᱳᱜᱽ ᱫᱟᱲᱮᱭᱟᱠᱤᱱᱟ, ᱱᱩᱠᱤᱱ ᱟᱯᱮᱭᱟᱜ ᱯᱟᱨᱴᱤ ᱠᱷᱚᱱ ᱯᱮ ᱮᱱᱮᱡ ᱦᱚᱪᱚ ᱫᱟᱲᱮᱭᱟᱠᱤᱱᱟ᱾ ᱮᱸᱰᱮᱠᱷᱟᱱ ᱢᱟ ᱛᱮᱦᱮᱧᱟᱜ ᱵᱷᱤᱰᱤᱭᱳ ᱫᱚ ᱱᱮᱰᱮ ᱫᱷᱟᱹᱨᱤᱡ ᱜᱮ᱾ ᱢᱟ ᱥᱟᱱᱟᱢ ᱠᱚ ᱢᱩᱪᱟᱹᱫ ᱨᱮ ᱡᱚᱦᱟᱨ᱾ ᱡᱚᱦᱟᱨ᱾